ᱱᱤᱛ ᱜᱮᱢ ᱪᱚᱸᱫᱟᱭᱟ? ᱦᱮᱸᱛᱮ ᱜᱚ, ᱱᱚᱜᱼᱚᱭ ᱧᱮᱞ ᱢᱮᱥᱮ, ᱭᱟ ᱛᱤᱨᱮ ᱤᱧ ᱯᱟᱥᱴᱟ ᱨᱮᱱ ᱯᱮᱲᱟ ᱠᱚ ᱦᱤᱡᱩᱜ ᱠᱟᱱ ᱛᱟᱦᱮᱸᱫ, ᱩᱱ ᱡᱚᱠᱷᱟᱡ ᱫᱚ ᱟᱢᱮᱢ ᱥᱟᱲᱟᱝ ᱠᱚᱜ ᱠᱟᱱ ᱛᱟᱦᱮᱸᱫ, ᱟᱨ ᱱᱤᱛᱚᱜ ᱱᱩᱭ ᱵᱟᱵᱟ ᱦᱮᱡ ᱮᱱ ᱠᱷᱟᱱ, ᱳ, ᱩᱱᱤ ᱫᱚ ᱟᱢ ᱯᱟᱥᱴᱟ ᱨᱤᱱᱤᱡ ᱠᱟᱱ ᱫᱚᱭ ᱵᱟ᱾ ᱚᱱᱟᱛᱮ ᱱᱟᱦᱟᱜ ᱱᱤᱛᱚᱜ ᱫᱟᱹᱲ ᱠᱟᱛᱮ ᱱᱟᱦᱟᱜ ᱠᱟᱹᱢᱤ ᱞᱟᱹᱜᱤᱫ ᱱᱟᱦᱟᱜ ᱫᱟᱠᱟ ᱩᱛᱩᱢ ᱤᱥᱤᱱ ᱛᱮ ᱱᱟᱦᱟᱜ ᱮᱢᱟᱭᱟᱢ ᱱᱟᱦᱟᱜ ᱵᱟ᱾ ᱮ ᱜᱚ ᱵᱟᱵᱟ, ᱟᱫᱚ ᱦᱮᱡ ᱮᱱ ᱠᱷᱟᱱ ᱫᱚ ᱵᱟᱹᱧ ᱪᱚᱸᱫᱟᱭᱟ ᱥᱮ? ᱦᱳᱭ, ᱟᱞᱚᱢ ᱪᱚᱸᱫᱟᱭᱟ᱾ ᱥᱟ, ᱟᱢᱨᱤᱱ ᱯᱮᱲᱟ ᱠᱷᱟᱱ ᱫᱚ ᱯᱮᱲᱟ, ᱟᱨ ᱤᱧ ᱨᱤᱱ ᱯᱮᱲᱟ ᱠᱷᱟᱱ ᱫᱚ ᱩᱱᱠᱩ ᱫᱚ ᱪᱮᱫ ᱨᱟᱹᱯᱩᱫ ᱡᱷᱚᱲᱟ ᱵᱟ? ᱮ ᱜᱚ, ᱭᱟ, ᱚᱠᱟᱭᱮᱱᱟᱢ? ᱫᱮᱞᱟ ᱥᱮ, ᱫᱮᱞᱟ ᱥᱮ, ᱦᱮᱡ ᱞᱮᱱ ᱢᱮ᱾ ᱭᱟ, ᱢᱟᱥᱮ᱾ ᱪᱮᱫ ᱮᱢ ᱦᱚᱦᱚᱭᱟ? ᱪᱮᱫ ᱤᱧ ᱦᱚᱦᱚᱭᱟ? ᱮ ᱜᱚ, ᱱᱚᱜᱼᱚ ᱱᱚᱰᱮ ᱡᱟᱹᱱᱩᱢᱤᱧ ᱯᱟᱹᱴᱤᱭᱮᱱᱟ, ᱢᱟᱥᱮ ᱮᱥᱤᱰ ᱴᱤᱯᱤ ᱢᱮᱱᱟᱜ ᱛᱟᱢ ᱠᱷᱟᱱ᱾ ᱟᱢ ᱦᱚᱸ ᱠᱷᱟᱹᱞᱤ ᱧᱮᱞ ᱧᱮᱞ ᱛᱮᱫᱚ ᱡᱟᱦᱟᱱᱟᱜ ᱫᱚ ᱵᱟᱢ ᱠᱟᱹᱢᱤᱭᱟ᱾ ᱭᱟ, ᱟᱹᱣᱦᱟᱹ ᱜᱮ ᱠᱷᱟᱹᱞᱤ᱾ ᱭᱟ, ᱟᱹᱣᱦᱟᱹ ᱫᱚ ᱵᱟᱝᱟ, ᱵᱟᱲᱟᱭ ᱠᱮᱜᱼᱟᱢ᱾ ᱚᱱᱟ ᱫᱚᱧ ᱜᱮᱫ ᱜᱚᱫ ᱠᱟᱜᱼᱟ ᱥᱮ, ᱚᱱᱟ ᱥᱤᱫᱷᱟᱹ ᱧᱩᱨ ᱩᱛᱟᱹᱨ ᱮᱱᱟ ᱱᱚᱰᱮ ᱤᱧᱟᱹᱜ ᱛᱤ᱾ ᱟᱫᱚ ᱚᱱᱟ ᱥᱤᱫᱷᱟᱹ ᱨᱮᱫᱚ ᱪᱮᱫᱟᱜ ᱮᱢ ᱫᱮᱠᱷᱟᱣᱮᱫ ᱠᱟᱱᱟ? ᱭᱟ, ᱛᱤ ᱫᱚ ᱵᱟᱹᱧ ᱫᱮᱠᱷᱟᱣᱮᱫ ᱛᱟᱦᱮᱸ, ᱚᱱᱟ ᱫᱚ ᱚᱱᱟ ᱰᱟᱝ ᱰᱟᱝ ᱛᱮ ᱪᱷᱚᱨ ᱞᱟᱝ ᱦᱮᱡ ᱮᱱᱟ᱾ ᱟᱫᱚ ᱱᱚᱰᱮ ᱛᱤ ᱛᱤᱧ ᱟᱴᱠᱟᱣ ᱠᱮᱫ ᱠᱷᱟᱱ ᱚᱸᱰᱮ ᱪᱮᱣᱮᱡ ᱟᱹᱫᱤᱧᱟ, ᱵᱟᱲᱟᱭ ᱠᱮᱜᱼᱟᱢ᱾ ᱭᱟ, ᱵᱟᱹᱭ ᱛᱮ ᱥᱩᱭ ᱢᱮᱥᱮ, ᱟᱢᱟᱜ ᱥᱩᱭ ᱜᱮ ᱵᱟᱢ ᱵᱟᱲᱟᱭᱟ, ᱦᱟᱹᱥᱩ ᱦᱚᱪᱚᱧ ᱠᱟᱱᱟ᱾ ᱦᱟᱹᱥᱩ ᱦᱚᱪᱚᱧ ᱠᱟᱱ ᱛᱮᱢ᱾ ᱟᱨ ᱵᱟᱹᱭ ᱵᱟᱹᱭ ᱛᱮ ᱥᱩᱭ ᱢᱮ, ᱟᱢ ᱱᱚᱛᱮ ᱟᱞᱚᱢ ᱠᱚᱭᱚᱜ, ᱢᱟᱢ ᱚᱲᱟᱜ ᱥᱮᱱ ᱠᱚᱭᱚᱜ ᱢᱮ᱾ ᱱᱚᱛᱮ ᱫᱚ ᱚᱠᱟ ᱥᱮᱱ ᱠᱚᱭᱚᱜ, ᱦᱟᱱᱛᱮ ᱠᱚᱭᱚᱜ ᱢᱮ᱾ ᱭᱟ, ᱟᱫᱚ ᱢᱟᱢ ᱚᱲᱟᱜ ᱥᱮᱱᱮᱢ ᱞᱟᱹᱭᱟᱹᱧ ᱠᱟᱱᱟ, ᱤᱧ ᱢᱟᱢ ᱚᱲᱟᱜ ᱢᱟ ᱚᱱᱛᱮ᱾ ᱟᱫᱚ ᱢᱟᱢ ᱚᱲᱟᱜ᱾ ᱚᱱᱛᱮ ᱨᱮᱦᱚᱸ ᱦᱟᱱᱛᱮ ᱠᱚᱭᱚᱜ ᱢᱮ᱾ ᱚ, ᱦᱟᱱᱛᱮ᱾ ᱚ, ᱢᱟ, ᱢᱟ᱾ ᱵᱟᱹᱭ ᱵᱟᱹᱭ ᱛᱮ ᱥᱩᱭ ᱢᱮ᱾ ᱟᱞᱚᱢ ᱦᱤᱞᱟᱹᱜᱼᱟ, ᱟᱨ ᱠᱷᱟᱱ ᱟᱹᱦᱩ ᱜᱤᱧ ᱯᱟᱹᱴᱤ ᱢᱮᱭᱟ᱾ ᱵᱟᱹᱭ ᱵᱟᱹᱭ ᱛᱮ ᱥᱩᱭ ᱢᱮ, ᱟᱞᱚᱢ ᱦᱟᱹᱥᱩ ᱦᱚᱪᱚᱧᱟ᱾ ᱟᱨ ᱠᱟᱹᱴᱤᱡ ᱛᱩᱞᱩᱡ ᱩᱰᱩᱠ ᱜᱚᱫᱚᱜ ᱠᱟᱱᱟ, ᱠᱷᱟᱹᱞᱤ ᱤᱱᱟᱹ ᱜᱮ ᱦᱟᱹᱥᱩ ᱵᱟᱭ ᱥᱟᱦᱟᱭ ᱫᱟ᱾ ᱭᱟ, ᱵᱟᱹᱭ ᱵᱟᱹᱭ ᱛᱮ ᱤᱭᱟᱹ᱾ ᱵᱟᱹᱭ ᱵᱟᱹᱭ ᱛᱮᱜᱮ ᱤᱭᱟᱹ ᱠᱟᱱᱟ, ᱱᱩᱭ ᱩᱰᱩᱠ ᱜᱚᱫ ᱠᱮᱫᱮᱭᱟ᱾ ᱦᱮᱸ? ᱩᱰᱩᱠ ᱜᱚᱫ ᱠᱮᱫᱮᱭᱟ᱾ ᱩᱰᱩᱠ ᱮᱱᱟ᱾ ᱱᱚᱣᱟ, ᱱᱚᱣᱟ ᱛᱤᱨᱮ? ᱧᱮᱞ ᱛᱟᱢ? ᱛᱤᱱᱟᱹᱜ ᱢᱟᱨᱟᱝ ᱤᱡ ᱮᱢ ᱤᱭᱟᱹ ᱠᱟᱱ, ᱞᱟᱴᱠᱟᱣ ᱠᱟᱱᱟ᱾ ᱧᱮᱞᱮ ᱢᱮ, ᱛᱤᱱᱟᱹᱜ ᱢᱟᱨᱟᱝ ᱤᱡ᱾ ᱮ ᱜᱚ, ᱢᱟᱥᱮ, ᱥᱟᱹᱨᱤ ᱜᱮᱛᱚ, ᱱᱩᱭ ᱢᱟ ᱟᱹᱰᱤ ᱥᱮᱬᱟᱭᱤᱡ ᱠᱟᱱ ᱛᱟᱦᱮᱸᱫ ᱫᱚ᱾ ᱵᱷᱟᱹᱜᱤ ᱵᱷᱚᱞ ᱟᱨᱦᱚᱸ ᱩᱰᱩᱠ ᱠᱮᱫᱮᱭᱟ, ᱟᱨ ᱵᱟᱠᱷᱟᱱ ᱢᱟᱥᱮ ᱵᱤᱞᱤ ᱠᱚᱜ ᱛᱤᱧᱟ ᱦᱩᱛᱠᱟᱹᱢ᱾ ᱩᱱᱟᱹᱜ ᱫᱤᱱ ᱠᱷᱚᱱ ᱡᱟᱹᱱᱩᱢᱮᱢ ᱜᱮᱫᱮᱜᱼᱟ, ᱚᱠᱟ ᱞᱮᱠᱟᱢ ᱜᱮᱫᱮᱜᱼᱟ ᱴᱷᱤᱠ ᱦᱚᱸ ᱵᱟᱢ ᱴᱷᱤᱠᱟᱹ ᱫᱟᱲᱮᱭᱟᱜ ᱠᱟᱱᱟ᱾ ᱭᱟ, ᱴᱷᱤᱠᱟᱹ ᱫᱚᱧ ᱴᱷᱤᱠᱟᱹ ᱫᱟᱲᱮᱭᱟᱜ ᱜᱮᱭᱟ, ᱟᱫᱚ ᱚᱱᱟ ᱪᱷᱚᱨ ᱞᱟᱝ ᱦᱮᱡ ᱮᱱ ᱠᱷᱟᱱ ᱫᱚ ᱟᱫᱚ ᱪᱤᱠᱟᱹᱭᱟᱹᱧ ᱤᱧ ᱫᱚ, ᱞᱟᱹᱭ ᱢᱮᱥᱮ? ᱦᱳᱭ, ᱤᱧ ᱱᱚᱰᱮ ᱩᱛᱩᱧ ᱪᱚᱸᱫᱟ ᱟᱠᱟᱫ, ᱩᱱᱤᱧ ᱟᱬᱜᱚ ᱞᱮᱜᱮ, ᱟᱨ ᱠᱷᱟᱱ ᱨᱚᱸᱜᱚᱜ ᱛᱤᱧᱟ ᱱᱟᱜ᱾ ᱦᱚᱸ, ᱦᱚᱸ, ᱫᱩ, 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 ᱫᱩ᱾ हेलो, उठा लो, फोन आया है। आपका फोन बज रहा है, टिड़िंग टिड़िंग बोल रहा है कब से। वो कुछ चिल्ला रहा है, उसको कुछ परेशानी हो रही है, उठा लो फोन। हेलो, फोन बज रहा है, उठा लो। फोन को है ना रिसीव करते हैं, वो ग्रीन बटन को दबाते हैं। हेलो, फोन उठा ले, फोन, हेलो। ᱦᱚᱸ ᱯᱤᱨᱩ, ᱞᱟᱹᱭ ᱢᱮ᱾ ᱪᱮᱫ? ᱦᱤᱡᱩᱜ ᱠᱟᱱᱟᱢ ᱛᱮᱦᱮᱧ? ᱚᱠᱟᱨᱮᱢ ᱛᱤᱭᱳᱜ ᱠᱟᱜ? ᱚ ᱦᱚᱸ, ᱴᱷᱤᱠ ᱜᱮᱭᱟ, ᱛᱚᱵᱮ ᱚᱲᱟᱜ ᱡᱚᱠᱷᱚᱱᱮᱢ ᱦᱤᱡᱩᱜ ᱠᱟᱱᱟ ᱱᱟᱦᱟᱜ, ᱛᱚᱵᱮ ᱱᱟᱦᱟᱜ ᱟᱞᱮ ᱥᱮᱱ ᱱᱟᱦᱟᱜ ᱢᱤᱫ ᱫᱤᱱ ᱜᱟᱱ ᱴᱟᱭᱤᱢ ᱩᱰᱩᱠ ᱠᱟᱛᱮ ᱱᱟᱦᱟᱜ ᱦᱤᱨᱤ ᱦᱤᱡᱩᱜ ᱢᱮ ᱱᱟᱦᱟᱜ, ᱦᱳᱭ᱾ ᱪᱮᱫ? ᱱᱚᱰᱮ ᱜᱮ ᱥᱤᱫᱷᱟᱹᱢ ᱦᱤᱡᱩᱜ ᱠᱟᱱᱟ? ᱚ ᱦᱚ, ᱴᱷᱤᱠ ᱜᱮᱭᱟ ᱛᱚᱵᱮ, ᱚᱱᱟ ᱢᱟ ᱟᱹᱰᱤ ᱨᱟᱹᱥᱠᱟᱹ ᱨᱮᱱᱟᱜ ᱠᱟᱛᱷᱟ ᱱᱚᱰᱮᱢ ᱦᱤᱡᱩᱜ ᱠᱟᱱ ᱠᱷᱟᱱ᱾ ᱦᱳᱭ, ᱦᱳᱭ, ᱚᱠᱟᱨᱮᱢ ᱛᱤᱭᱳᱜ ᱠᱟᱜ? ᱚ ᱦᱚ, ᱦᱚ ᱦᱚ, ᱦᱚ ᱦᱚ, ᱛᱚᱵᱮ ᱱᱟᱦᱟᱜ ᱟᱢ ᱦᱤᱞᱤ ᱱᱟᱦᱟᱜ ᱛᱚᱵᱮ ᱱᱟᱦᱟᱜ ᱫᱟᱠᱟ ᱩᱛᱩ ᱪᱚᱸᱫᱟ ᱠᱷᱚᱱᱤᱧ ᱞᱟᱹᱭ ᱦᱟᱛᱟᱲᱟᱭ ᱠᱟᱱᱟ ᱱᱟᱦᱟᱜ᱾ ᱦᱚ ᱦᱚ, ᱦᱚ ᱛᱚᱵᱮ᱾ ᱤᱭᱟ, ᱱᱩᱭ ᱯᱤᱨᱩ ᱢᱟᱥᱮ ᱟᱹᱰᱤ ᱫᱤᱱ ᱯᱚᱨᱮ ᱦᱤᱡᱩᱜ ᱠᱟᱱᱟ ᱵᱟᱦᱨᱮ ᱫᱤᱥᱚᱢ ᱠᱷᱚᱱ᱾ ᱮ ᱜᱚ, ᱮᱭᱟ, ᱮ ᱜᱚ, ᱚᱠᱟᱭᱮᱱᱟᱢ? ᱭᱟ, ᱫᱮᱞᱟ, ᱫᱮᱞᱟ, ᱩᱰᱩᱠ ᱦᱮᱡ ᱞᱮᱱ ᱢᱮ᱾ ᱪᱮᱫ ᱮᱢ ᱦᱚᱦᱚᱭᱮᱫᱼᱟ? ᱪᱮᱫ ᱤᱧ ᱦᱚᱦᱚᱭᱮᱫᱼᱟ ᱵᱟ, ᱱᱚᱰᱮ ᱫᱩᱲᱩᱵ ᱞᱮᱱ ᱢᱮ, ᱫᱩᱲᱩᱵ ᱞᱮᱱ ᱢᱮ᱾ ᱤᱭᱟᱹ ᱦᱤᱡᱩᱜ ᱠᱟᱱᱟ ᱯᱤᱨᱩ, ᱩᱱᱤ ᱢᱟᱢᱟ ᱦᱚᱯᱚᱱ᱾ ᱩᱱᱤ ᱯᱤᱨᱩ ᱦᱤᱡᱩᱜ ᱠᱟᱱᱟ, ᱵᱟᱦᱨᱮ ᱫᱤᱥᱚᱢ ᱨᱮ ᱠᱟᱹᱢᱤ ᱪᱟᱞᱟᱣ ᱞᱮᱱᱟᱭ ᱥᱮ, ᱟᱫᱚ ᱛᱮᱦᱮᱧ ᱦᱤᱡᱩᱜ ᱠᱟᱱᱟ, ᱱᱚᱰᱮ ᱩᱛᱟᱹᱨ ᱦᱤᱡᱩᱜ ᱠᱟᱱᱟ᱾ ᱟᱫᱚ, ᱦᱳᱭ, ᱟᱫᱚ ᱪᱮᱫ ᱤᱧ ᱞᱟᱹᱭᱮᱫ ᱛᱟᱦᱮᱸ ᱢᱮᱥᱮ, ᱫᱟᱠᱟ ᱛᱟᱹᱱᱤᱡ ᱪᱚᱸᱫᱟᱭ ᱢᱮ, ᱟᱹᱬᱤᱡ ᱫᱟᱠᱟᱭ ᱢᱮ, ᱵᱩᱡᱷᱟᱹᱣ ᱠᱮᱜᱼᱟᱢ? ᱟᱨ ᱩᱱᱤ ᱥᱤᱢ ᱛᱟᱹᱱᱤᱡ ᱜᱚᱡ ᱦᱩᱭᱩᱜᱼᱟ, ᱪᱮᱫᱟᱜ ᱥᱮ ᱟᱹᱰᱤ ᱫᱤᱱ ᱯᱚᱨᱮ ᱯᱤᱨᱩ ᱦᱤᱡᱩᱜ ᱠᱟᱱ ᱫᱚ᱾ ᱤᱧ ᱫᱚ ᱵᱟᱹᱧ ᱪᱚᱸᱫᱟᱭᱟ᱾ ᱵᱟᱢ ᱪᱚᱸᱫᱟᱭᱟ? ᱭᱟ, ᱪᱮᱫᱟᱜ ᱵᱟᱢ ᱪᱚᱸᱫᱟᱭᱟ ᱞᱟᱹᱭ ᱢᱮᱥᱮ? ᱭᱟ, ᱵᱟᱢ ᱪᱚᱸᱫᱟᱭ ᱠᱷᱟᱱ ᱫᱚ ᱟᱫᱚ ᱪᱤᱠᱟᱹ ᱵᱚᱱ ᱡᱚᱢᱟ ᱞᱟᱹᱭ ᱢᱮᱥᱮ? ᱵᱟᱢ ᱪᱚᱸᱫᱟᱭᱟ, ᱵᱟᱢ ᱪᱚᱸᱫᱟᱭᱟ ᱞᱟᱹᱭᱟ᱾ ᱭᱟ, ᱵᱟᱝᱟ, ᱩᱱᱤ ᱩᱱᱟᱹᱜ ᱫᱤᱱ ᱯᱚᱨᱮ ᱯᱤᱨᱩᱭ ᱦᱤᱡᱩᱜ ᱠᱟᱱᱟ, ᱵᱟᱢ ᱴᱷᱤᱠᱟᱹ ᱫᱟᱲᱮᱭᱟᱜ ᱠᱟᱱᱟ ᱥᱮ? ᱵᱟᱢ ᱪᱚᱸᱫᱟᱭᱟ ᱞᱟᱹᱭᱟ᱾ ᱟᱢ ᱪᱚᱸᱫᱟᱭ ᱢᱮᱥᱮ᱾ ᱞᱟᱹᱭᱟᱢ ᱠᱟᱹᱱᱟᱹᱧ ᱥᱮ ᱤᱧ ᱫᱚ ᱵᱟᱹᱧ ᱪᱚᱸᱫᱟᱭᱟ᱾ ᱵᱟᱢ ᱪᱚᱸᱫᱟᱭᱟ? ᱪᱮᱫᱟᱜ ᱱᱟᱦᱟᱜ ᱵᱟᱢ ᱪᱚᱸᱫᱟᱭᱟ ᱞᱟᱹᱭ ᱢᱮᱥᱮ? ᱟᱞᱟᱝ ᱫᱚ ᱪᱮᱫ ᱵᱟᱞᱟᱝ ᱡᱚᱢᱟ ᱵᱟ? ᱠᱷᱟᱹᱞᱤ ᱟᱢ ᱞᱟᱹᱭᱟᱢ ᱪᱮᱫ ᱪᱚᱝ ᱯᱤᱨᱩ ᱮᱠᱞᱟᱭ ᱡᱚᱢᱟ ᱵᱟ? ᱭᱟ, ᱟᱞᱟᱝ ᱦᱚᱸ ᱱᱟᱦᱟᱜ ᱞᱟᱝ ᱡᱚᱢ ᱫᱚ, ᱥᱮ ᱟᱞᱟᱝ ᱨᱮᱸᱜᱮᱡ ᱛᱮᱞᱟᱝ ᱛᱟᱦᱮᱱᱟ? ᱵᱟᱢ ᱪᱚᱸᱫᱟᱭᱟ? ᱮᱱᱠᱷᱟᱱ ᱫᱚ ᱤᱧ ᱫᱚ ᱵᱟᱹᱧ ᱪᱚᱸᱫᱟ ᱫᱟᱲᱮᱭᱟᱜᱼᱟ ᱥᱮ? ᱚᱱᱠᱟ ᱡᱩᱫᱤ ᱪᱚᱸᱫᱟ ᱨᱮᱱᱟᱜ ᱮᱢ ᱢᱮᱱᱮᱫ ᱠᱷᱟᱱ ᱫᱚ ᱟᱢ ᱜᱮ ᱪᱚᱸᱫᱟᱭ ᱛᱮ ᱮᱢᱟᱭ ᱢᱮ, ᱵᱩᱡᱷᱟᱹᱣ ᱠᱮᱜᱼᱟᱢ? ᱤᱧ ᱫᱚ ᱟᱞᱚᱢ ᱞᱟᱹᱭ ᱵᱟᱲᱟᱭᱟ᱾ ᱤᱧ ᱪᱚᱸᱫᱟ ᱠᱟᱛᱮᱧ ᱮᱢᱟᱭᱟ? ᱪᱟᱢᱢᱟ᱾ ᱱᱩᱭ ᱢᱤᱫᱴᱤᱡ ᱪᱮᱫ ᱮᱢ ᱢᱮᱛᱟᱭᱟ? ᱭᱟ, ᱩᱱᱟᱹᱜ ᱫᱤᱱ ᱯᱚᱨᱮ ᱯᱤᱨᱩᱭ ᱦᱤᱡᱩᱜ ᱠᱟᱱᱟ᱾ ᱢᱟᱥᱮ, ᱩᱱᱤ ᱡᱩᱫᱤ ᱵᱷᱚᱞᱚ ᱢᱚᱱᱫᱚ ᱵᱟᱢ ᱵᱷᱚᱞᱚ ᱢᱚᱱᱫᱚ ᱧᱚᱜ ᱟᱭᱟ, ᱢᱮᱱᱠᱷᱟᱱ ᱩᱱᱤ ᱟᱹᱲᱤᱥᱚᱜᱼᱟᱭ᱾ ᱵᱟᱝᱟ, ᱡᱟᱦᱟᱸ ᱠᱟᱱ ᱜᱮ, ᱱᱩᱭ ᱢᱟ ᱵᱟᱭ ᱪᱷᱩᱴᱟᱹᱜ ᱠᱟᱱᱟ᱾ ᱦᱟᱯᱮ, ᱤᱧ ᱛᱮᱫ ᱛᱤᱧ ᱪᱷᱩᱴᱟᱹᱣ ᱞᱮᱱ ᱜᱮ᱾ ᱩᱱᱤ ᱯᱤᱨᱩ ᱦᱮᱡ ᱵᱟᱲᱟ ᱛᱮ, ᱤᱧ ᱨᱮᱦᱚᱸ ᱪᱚᱸᱫᱟ ᱤᱥᱤᱱ ᱦᱟᱛᱟᱲᱟᱹᱧ ᱟᱫᱚ᱾ ᱮ, ᱵᱟᱯᱤ ᱫᱟ᱾ ᱭᱟ᱾ ᱭᱟ, ᱦᱟᱱᱛᱮ ᱥᱮᱸᱜᱮᱞ ᱠᱩᱴᱟᱹᱢ ᱪᱷᱩᱴᱟᱹᱣ ᱠᱟᱱᱟ ᱵᱟ? ᱭᱟ, ᱦᱳᱭ, ᱪᱷᱩᱴᱟᱹᱣ ᱠᱟᱱᱟ, ᱯᱤᱨᱩ ᱥᱮᱴᱮᱨ ᱱᱟᱢ, ᱦᱟᱯᱮ, ᱦᱟᱯᱮ, ᱦᱳᱭ᱾ ᱯᱟᱨᱠᱚᱢ ᱠᱟᱹᱴᱤᱡ ᱟᱹᱜᱩ ᱧᱚᱜ ᱞᱮᱜᱮ᱾ ᱫᱮ, ᱫᱮ, ᱱᱚᱛᱮ, ᱱᱚᱛᱮ ᱦᱤᱡᱩᱜ ᱛᱟᱞᱟᱝ᱾ ᱢᱟ, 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 ᱫᱩᱲᱩᱵᱚᱜ, ᱫᱩᱲᱩᱵᱚᱜ ᱢᱮ᱾ ᱦᱮᱸ, ᱵᱟᱯᱤ ᱫᱟ, ᱟᱢ ᱥᱮᱸᱜᱮᱞ ᱠᱩᱴᱟᱹᱢ ᱪᱷᱩᱴᱟᱹᱣ ᱠᱟᱱ ᱫᱚ ᱵᱟᱹᱦᱩ ᱫᱚ ᱚᱠᱟ ᱟᱠᱟᱱᱟ? ᱭᱟ, ᱟᱢ ᱦᱤᱞᱤ ᱢᱮᱱᱟᱜ ᱟᱠᱟᱫᱮ ᱜᱮᱭᱟ, ᱵᱟᱲᱟᱭ ᱠᱮᱜ ᱟᱢ᱾ ᱢᱮᱱᱟᱜ ᱟᱠᱟᱫᱮ ᱜᱮᱭᱟ? ᱭᱟ, ᱦᱳᱭ᱾ ᱟᱫᱚ ᱪᱮᱫ, ᱨᱩᱣᱟᱹᱜ ᱠᱟᱱᱟ? ᱭᱟ, ᱨᱩᱣᱟᱹ ᱢᱟᱱᱮ ᱪᱮᱫ ᱤᱧ ᱞᱟᱹᱭᱟᱢᱟ, ᱟᱢ ᱢᱟᱢ ᱵᱟᱰᱟᱭ ᱜᱮᱭᱟ ᱯᱤᱨᱩ ᱠᱩᱲᱤ ᱦᱚᱯᱚᱱᱟᱜ ᱠᱟᱛᱷᱟ᱾ ᱛᱤᱥᱚᱜ ᱨᱩᱣᱟᱹᱜ ᱟᱠᱚ, ᱪᱤᱠᱟᱹᱜ ᱟᱠᱚ, ᱟᱨ ᱛᱤᱥᱚᱜ ᱠᱚᱪᱚᱝ ᱵᱟᱠᱚ ᱜᱟᱱᱚᱜ ᱜᱮᱭᱟ, ᱵᱟᱲᱟᱭ ᱠᱮᱜ ᱟᱢ᱾ ᱛᱤᱥᱚᱜ ᱠᱚᱪᱚᱝ ᱵᱟᱠᱚ ᱜᱟᱱᱚᱜ ᱜᱮᱭᱟ᱾ ᱦᱳᱭ, ᱚᱱᱟᱛᱮ, ᱢᱟᱱᱮ, ᱢᱤᱢᱤᱫ ᱵᱮᱲᱟ ᱫᱚ ᱟᱯᱱᱟᱨ ᱦᱚᱸ ᱪᱷᱩᱴᱟᱹᱣ ᱫᱚᱨᱠᱟᱨ ᱜᱮ, ᱚᱱᱟᱛᱤᱧ ᱪᱷᱩᱴᱟᱹᱣ ᱧᱚᱜ ᱟᱠᱟᱱᱟ᱾ ᱚᱦᱚ, ᱚᱱᱟᱛᱮᱢ ᱪᱷᱩᱴᱟᱹᱣ ᱧᱚᱜ ᱟᱠᱟᱱᱟ ᱵᱟ? ᱦᱳᱭ᱾ ᱟᱪᱪᱷᱟ, ᱥᱮᱴᱮᱨᱮᱱ ᱛᱟᱞᱟᱝᱟ, ᱵᱮᱥ ᱛᱮᱜᱮᱢ ᱥᱮᱴᱮᱨ ᱟᱠᱟᱱᱟ ᱛᱚ? ᱦᱳᱭ, ᱵᱮᱥ ᱛᱮᱜᱮᱧ ᱥᱮᱴᱮᱨ ᱟᱠᱟᱱᱟ᱾ ᱟᱫᱚ ᱤᱧ ᱦᱟᱸᱰᱮ ᱚᱲᱟᱜ ᱤᱧ ᱪᱟᱞᱟᱜ ᱠᱟᱱ ᱛᱟᱦᱮᱸᱫ᱾ ᱚᱦᱚ᱾ ᱟᱫᱚ ᱤᱧ ᱞᱟᱹᱭᱟ, ᱚᱲᱟᱜ ᱪᱟᱞᱟᱣ ᱪᱟᱞᱟᱣ ᱛᱮᱫᱚ ᱱᱟᱜ ᱤᱧ ᱧᱤᱫᱟᱹᱜᱼᱟ᱾ ᱟᱫᱚ ᱤᱧ ᱱᱚᱰᱮᱧ ᱩᱭᱦᱟᱹᱨ ᱠᱮᱜᱼᱟ ᱡᱮ ᱟᱹᱵᱤᱱ ᱱᱚᱰᱮ ᱢᱮᱱᱟᱜ ᱵᱤᱱᱟ ᱢᱮᱱᱛᱮ᱾ ᱟᱫᱚ ᱚᱱᱟᱛᱮ ᱱᱚᱰᱮᱧ ᱵᱚᱞᱚ ᱛᱚᱨᱟᱭᱮᱱᱟ᱾ ᱭᱟ, ᱦᱳᱭ, ᱦᱮᱡ ᱮᱱᱟᱢ, ᱵᱩᱜᱤᱭᱮᱱᱟ᱾ ᱢᱟᱥᱮ, ᱭᱟ, ᱦᱟᱱᱮ ᱛᱤᱥᱚᱜ ᱨᱮᱢ ᱦᱮᱡ ᱞᱮᱱ, ᱟᱨ ᱢᱟ ᱦᱮᱡ ᱜᱮ ᱵᱟᱝ ᱦᱩᱭ ᱠᱟᱱᱟ, ᱵᱟᱲᱟᱭ ᱠᱮᱜ ᱟᱢ᱾ ᱱᱚᱜᱼᱚᱢ ᱦᱮᱡ ᱮᱱᱟ, ᱟᱹᱰᱤ ᱱᱟᱯᱟᱭᱮᱱᱟ, ᱵᱟᱲᱟᱭ ᱠᱮᱜ ᱟᱢ, ᱧᱮᱯᱮᱞ ᱧᱚᱜ ᱮᱱᱟ ᱵᱚ᱾ ᱵᱟᱝᱟ, ᱠᱟᱹᱢᱤ ᱪᱟᱞᱟᱜ ᱢᱟᱲᱟᱝ ᱨᱤᱧ ᱦᱮᱡ ᱠᱚᱜᱼᱟ᱾ ᱟᱫᱚ ᱚᱱᱮ ᱚᱱᱠᱟ ᱯᱚᱨᱮ ᱩᱱᱠᱩ ᱠᱚᱲᱟ ᱠᱚ ᱴᱟᱴᱠᱟ ᱠᱤᱫᱤᱧᱟ᱾ ᱚ, ᱟᱫᱚ ᱥᱤᱫᱷᱟᱹ ᱞᱮ ᱪᱟᱞᱟᱣ ᱩᱛᱟᱹᱨ ᱮᱱᱟ᱾ ᱥᱤᱫᱷᱟᱹ ᱯᱮ ᱪᱟᱞᱟᱣ ᱩᱛᱟᱹᱨ ᱮᱱᱟ᱾ ᱦᱳᱭ᱾ ᱟᱨ ᱵᱟᱲᱟᱭᱟᱢ ᱥᱮ ᱵᱟᱹᱯᱤ ᱫᱟ, ᱦᱚᱸ᱾ ᱚᱱᱛᱮ ᱨᱮᱫᱚ ᱟᱹᱰᱤ ᱠᱚᱰᱨᱟ, ᱫᱤᱱ ᱥᱟᱨᱟ ᱮᱥᱤ ᱨᱩᱢ ᱨᱮᱢ ᱛᱟᱦᱮᱱᱟ, ᱫᱤᱱ ᱥᱟᱨᱟ ᱜᱟᱹᱰᱤ ᱢᱚᱴᱚᱨ ᱦᱮᱡ ᱥᱮᱱᱚᱜᱼᱟ, ᱟᱨ ᱟᱹᱭᱩᱵ ᱟᱠᱟᱱ ᱥᱮ ᱟᱞᱮ ᱫᱚ ᱫᱤᱱ ᱦᱤᱞᱳᱜ ᱜᱮᱞᱮ ᱯᱟର୍ᱴᱤᱭᱟ᱾ ᱫᱤᱱ ᱦᱤᱞᱳᱜ ᱯᱮ ᱯᱟᱨᱴᱤᱭᱟ? ᱦᱳᱭ᱾ ᱭᱟ, ᱚᱱᱟ ᱛᱮᱜᱮ ᱭᱟ ᱯᱤᱨᱩ ᱟᱢ ᱫᱚ ᱭᱟ ᱪᱮᱫ ᱪᱚᱝ ᱵᱟᱢ ᱢᱚᱴᱟᱜ ᱠᱟᱱᱟ ᱭᱟ᱾ ᱟᱨ ᱵᱟᱝᱠᱷᱟᱱ ᱫᱚ ᱦᱚᱲ ᱠᱚᱧ ᱟᱸᱡᱚᱢ ᱵᱟᱲᱟ ᱟᱠᱟᱫ ᱠᱚᱣᱟ, ᱡᱩᱫᱤ ᱵᱟᱦᱨᱮ ᱫᱤᱥᱚᱢ ᱠᱟᱹᱢᱤ ᱠᱚ ᱪᱟᱞᱟᱜᱼᱟ, ᱢᱮᱱᱠᱷᱟᱱ ᱫᱚ ᱢᱚᱴᱟ ᱠᱟᱛᱮ ᱠᱚ ᱦᱤᱡᱩᱜᱼᱟ᱾ ᱢᱮᱱᱠᱷᱟᱱ ᱟᱢ ᱢᱟ ᱭᱟ, ᱢᱟᱱᱮ, ᱪᱮᱫ ᱞᱮᱠᱟ ᱛᱤᱱᱟᱹᱜ ᱮᱢ ᱛᱟᱦᱮᱸ ᱞᱮᱱᱟ ᱤᱱᱟᱹᱜ ᱜᱮ, ᱢᱚᱴᱟ ᱦᱚᱸ ᱵᱟᱢ ᱢᱚᱴᱟ ᱞᱮᱱᱟ᱾ ᱫᱤᱱ ᱦᱤᱞᱳᱜ ᱟᱯᱮ ᱯᱟᱨᱴᱤᱭᱮᱫ ᱫᱚ᱾ ᱮ ᱵᱟᱹᱯᱤ ᱫᱟ, ᱮ ᱪᱤᱠᱟᱹᱛᱮ ᱢᱚᱴᱟ? ᱚᱱᱟ ᱨᱟᱹᱥᱠᱟᱹ ᱜᱮᱛᱚ ᱵᱟᱝ ᱪᱟᱵᱟᱜ ᱠᱟᱱ᱾ ᱨᱟᱹᱥᱠᱟᱹ ᱫᱤᱱ ᱜᱮ ᱵᱟᱝ ᱪᱟᱵᱟᱜ ᱦᱤᱞᱳᱜ ᱜᱮ ᱟᱹᱭᱩᱵ ᱟᱠᱟᱱ ᱥᱮ ᱯᱟᱨᱴᱤᱭᱟᱞᱮ᱾ ᱟᱨ ᱵᱟᱰᱟᱭ ᱠᱮᱜ ᱟᱢ ᱵᱟᱹᱯᱤ ᱫᱟ, ᱦᱚᱸ᱾ ᱚᱱᱠᱟ ᱦᱚᱨ ᱛᱤᱧ ᱦᱮᱡ ᱮᱱᱟ, ᱮᱠᱮ ᱦᱟᱱᱮ ᱵᱟᱦᱨᱮ ᱫᱤᱥᱚᱢ ᱥᱮᱱ ᱞᱮᱠᱟ ᱫᱚ ᱵᱟᱝᱟ ᱟᱵᱚ ᱥᱮᱱ ᱫᱚ᱾ ᱭᱟ, ᱚᱠᱟᱨᱮ ᱚᱱᱠᱟ ᱫᱚ ᱞᱟᱹᱭ ᱢᱮᱥᱮ? ᱭᱟ, ᱚᱱᱛᱮ ᱫᱚ ᱠᱮᱨᱞᱟ ᱫᱤᱥᱚᱢ ᱠᱟᱱᱟ, ᱟᱨ ᱱᱚᱣᱟ ᱫᱚ ᱟᱵᱚ ᱫᱚ ᱵᱷᱚᱸᱡᱽ ᱫᱤᱥᱚᱢ᱾ ᱚᱠᱟᱨᱮ ᱥᱚᱢᱟᱱᱚᱜᱼᱟ ᱭᱟ? ᱯᱷᱚᱨᱚᱠ ᱫᱚ ᱛᱟᱦᱮᱱ ᱜᱮᱭᱟ, ᱵᱟᱲᱟᱭ ᱠᱮᱜ ᱟᱢ᱾ ᱦᱳᱭ, ᱯᱷᱚᱨᱚᱠ ᱫᱚ ᱛᱟᱦᱮᱱ ᱜᱮᱭᱟ᱾ ᱟᱫᱚ ᱚᱱᱛᱮ ᱟᱵᱚ ᱫᱤᱥᱚᱢ ᱥᱮᱫ ᱨᱮᱫᱚ ᱚᱱᱠᱟ ᱫᱚ ᱵᱟᱝᱟ᱾ ᱮᱠᱮ ᱚᱱᱛᱮ ᱨᱮᱫᱚ ᱯᱩᱨᱟᱹ ᱱᱚᱰᱤᱭᱟᱹ ᱫᱟᱨᱮ ᱠᱚᱫᱚ ᱜᱟᱫᱟ ᱜᱟᱫᱟ ᱢᱮᱱᱟᱜ ᱟᱠᱟᱫ᱾ ᱜᱟᱫᱟ ᱜᱟᱫᱟ᱾ ᱟᱫᱚ ᱟᱨ ᱚᱱᱟ ᱫᱤᱥᱚᱢ ᱨᱮᱫᱚ ᱠᱚᱲᱟ ᱫᱚ ᱵᱟᱹᱱᱩᱜ ᱠᱚᱣᱟ, ᱠᱚᱲᱟ ᱫᱚᱠᱚ ᱠᱚᱢ ᱜᱮᱭᱟ, ᱠᱩᱲᱤ ᱜᱮᱠᱚ ᱠᱷᱩᱵ ᱰᱷᱮᱨᱟ᱾ ᱟᱨ ᱫᱚᱠᱟᱱ ᱵᱟᱡᱟᱨ ᱠᱟᱛᱷᱟ ᱪᱮᱫ ᱤᱧ ᱞᱟᱹᱭᱟᱢᱟ, ᱞᱟᱹᱰᱩ ᱫᱚᱠᱟᱱ ᱨᱮᱦᱚᱸ ᱠᱩᱲᱤ ᱜᱮ ᱫᱩᱲᱩᱵ ᱠᱚᱣᱟᱭ, ᱦᱟᱹᱠᱩ ᱫᱚᱠᱟᱱ ᱨᱮᱦᱚᱸ ᱠᱩᱲᱤ ᱜᱮ ᱫᱩᱲᱩᱵ ᱠᱚᱣᱟᱭ, ᱦᱟᱱᱮ ᱯᱟᱱ ᱯᱩᱸᱜᱤ ᱫᱚᱠᱟᱱ ᱨᱮᱦᱚᱸ ᱠᱩᱲᱤ ᱜᱮ ᱫᱩᱲᱩᱵ ᱠᱚᱣᱟᱭ, ᱡᱷᱚᱛᱚ ᱫᱚᱠᱟᱱ ᱨᱮ ᱠᱩᱲᱤ ᱜᱮᱠᱚ ᱫᱩᱲᱩᱵ ᱠᱚᱣᱟ᱾ ᱠᱤᱨᱤᱧ ᱦᱚᱸ ᱵᱟᱢ ᱟᱹᱲᱤᱥᱚᱜᱼᱟ, ᱵᱟᱲᱟᱭ ᱜᱮᱭᱟᱢ᱾ ᱠᱤᱨᱤᱧ ᱦᱚᱸ ᱵᱟᱢ ᱟᱹᱲᱤᱥᱚᱜᱼᱟ᱾ ᱟᱫᱚ᱾ ᱦᱮᱸ ᱛᱮᱭᱟ ᱯᱤᱨᱩ᱾ ᱦᱮᱸ? ᱮᱭᱟ, ᱟᱢ ᱫᱚ ᱚᱱᱛᱮᱱᱟᱜ ᱨᱚᱲᱮᱢ ᱵᱟᱲᱟᱭ ᱛᱮ? ᱟᱢᱟᱜ ᱤᱧ ᱵᱷᱟᱹᱵᱤᱧ ᱪᱮᱫ ᱪᱚ, ᱟᱢᱟᱜ ᱚᱱᱛᱮᱱᱟᱜ ᱨᱚᱲ ᱢᱟ ᱵᱟᱢ ᱪᱮᱫ ᱟᱠᱟᱫᱼᱟ ᱯᱟᱪᱮᱫ᱾ ᱮ ᱵᱟᱯᱤᱫᱟ, ᱚᱱᱛᱮᱱᱟᱜ ᱨᱚᱲ ᱫᱚ ᱪᱮᱫ ᱟᱛᱮ ᱫᱚ ᱪᱮᱫ ᱮᱢ ᱪᱤᱠᱟᱹᱭᱟ? ᱭᱟ, ᱪᱮᱫ ᱮᱢ ᱪᱤᱠᱟᱹᱭᱟ? ᱟᱫᱚ ᱫᱚᱠᱟᱱ ᱠᱚᱢ ᱪᱟᱞᱟᱜ ᱠᱟᱱᱟ, ᱪᱮᱫ ᱠᱚᱢ ᱞᱟᱹᱭ ᱟᱠᱚ ᱠᱟᱱᱟ, ᱞᱟᱹᱭ ᱢᱮᱥᱮ? ᱚᱸᱰᱮ ᱩᱫᱩᱜ ᱟᱛᱮᱧ ᱫᱤᱥ ᱯᱤᱥᱟ ᱠᱚ ᱠᱷᱟᱱ ᱜᱮ ᱟᱠᱚ ᱛᱮᱜᱮ ᱵᱩᱡᱷᱟᱹᱣ ᱛᱮᱠᱚ ᱤᱢᱟᱹᱧᱟ᱾ ᱟᱨ ᱵᱟᱲᱟᱭ ᱠᱮᱭᱟᱢ ᱵᱟᱯᱤᱫᱟ, ᱚᱱᱟ ᱫᱤᱥᱚᱢ ᱨᱮᱢᱟ ᱟᱵᱚ ᱱᱚᱣᱟ ᱳᱰᱤᱥᱟ ᱨᱮᱱ ᱦᱚᱲ ᱜᱮᱠᱚ ᱪᱟᱞᱟᱣ ᱯᱮᱨᱮᱡ ᱟᱠᱟᱱ ᱫᱚ᱾ ᱪᱟᱞᱟᱣ ᱯᱮᱨᱮᱡ ᱠᱟᱱᱟ ᱠᱚ ᱵᱟ? ᱟᱫᱚ᱾ ᱚᱱᱠᱟ ᱠᱟᱛᱷᱟ ᱛᱚᱵᱮ ᱵᱟ? ᱦᱳᱭ᱾ ᱮ ᱯᱤᱨᱩ᱾ ᱪᱮᱫ? ᱭᱟ, ᱪᱮᱫ ᱢᱟᱥᱮ? ᱤᱭᱟᱹ, ᱟᱹᱰᱤ ᱜᱷᱟᱹᱲᱤᱡ ᱤᱧ ᱫᱩᱲᱩᱵ ᱦᱚᱪᱚ ᱠᱮᱫ ᱢᱮᱭᱟ, ᱭᱟ, ᱟᱢ ᱦᱚᱸ ᱩᱱᱤ ᱚᱱᱮ ᱚᱱᱠᱟ ᱫᱚ ᱵᱟᱲᱟᱭ ᱠᱮᱭᱟᱢ᱾ ᱦᱮᱸ᱾ ᱟᱪᱪᱷᱟ, ᱴᱷᱤᱠ ᱜᱮᱭᱟ, ᱟᱢ ᱪᱚᱞᱚ ᱱᱚᱰᱮ ᱟᱹᱨᱩᱵ ᱦᱤᱡᱩᱜ ᱛᱟᱞᱟᱝ ᱢᱮ, ᱦᱳᱭ᱾ ᱦᱮᱸ᱾ ᱤᱧ ᱠᱟᱹᱴᱤᱡ ᱚᱱᱟ ᱫᱟᱠᱟ ᱠᱚᱧ ᱪᱚᱸᱫᱟ ᱵᱟᱲᱟ ᱧᱚᱜ ᱞᱮᱱ ᱜᱮᱭᱟ᱾ ᱚ, ᱫᱟᱠᱟ ᱠᱚ ᱪᱚᱸᱫᱟ ᱵᱟᱲᱟᱭᱟ ᱵᱟ? ᱦᱳᱭ᱾ ᱦᱳᱭ᱾ ᱢᱟ, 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 ᱟᱹᱨᱩᱵ ᱴᱷᱤᱠ ᱜᱮᱭᱟ᱾ ᱛᱟᱞᱟᱝ ᱢᱮ, ᱟᱹᱨᱩᱵ ᱛᱟᱞᱟᱝ ᱢᱮ, ᱡᱤᱨᱟᱹᱣ ᱦᱟᱛᱟᱲᱚᱜ ᱛᱟᱞᱟᱝ ᱢᱮ, ᱤᱧ ᱪᱚᱸᱫᱟ ᱧᱚᱜ ᱞᱮᱜᱮ᱾ ᱦᱮᱞᱳ᱾ ᱦᱚᱸ ᱵᱟ᱾ ᱮ ᱵᱟ, ᱪᱮᱫ ᱠᱚᱵᱤᱱ ᱪᱤᱠᱟᱹ ᱵᱟᱲᱟᱭᱮᱫ ᱛᱮ? ᱚ ᱦᱚ, ᱪᱮᱫ ᱦᱚᱸ ᱵᱟᱝᱟ, ᱚᱲᱟᱜ ᱨᱮᱜᱮ ᱵᱟ᱾ ᱚ ᱦᱚ᱾ ᱮ ᱵᱟ, ᱪᱮᱫ ᱞᱤᱧ ᱞᱟᱹᱭᱮᱫ ᱛᱟᱦᱮᱱ ᱢᱟᱥᱮ ᱦᱳᱭ? ᱦᱩᱛᱠᱟᱹᱢ ᱦᱮᱡ ᱠᱚᱜᱼᱟ ᱵᱤᱱ ᱦᱤᱨᱤ, ᱦᱚᱯᱚᱱ ᱮᱨᱟᱢ ᱵᱤᱱ ᱧᱮᱞ ᱤᱫᱤ ᱠᱮᱭᱟ ᱦᱩᱛᱠᱟᱹᱢ᱾ ᱦᱳᱭ, ᱢᱟᱥᱮ, ᱦᱟᱱᱮ ᱩᱱᱟᱹᱜ ᱫᱤᱱ ᱨᱮᱵᱤᱱ ᱦᱮᱡ ᱞᱮᱱ ᱛᱟᱦᱮᱸᱫ, ᱤᱱᱟᱹ ᱯᱚᱨᱮ ᱢᱟ ᱦᱤᱨᱤ ᱜᱮ ᱵᱟᱹᱵᱤᱱ ᱦᱮᱡ ᱟᱠᱟᱱᱟ᱾ ᱟᱫᱚ ᱚᱱᱟ ᱛᱮᱞᱤᱧ ᱞᱟᱹᱭᱮᱫ ᱛᱟᱦᱮᱱ, ᱦᱮᱡ ᱠᱚᱜᱼᱟ ᱵᱤᱱ ᱦᱩᱛᱠᱟᱹᱢ ᱦᱤᱨᱤ, ᱧᱮᱞ ᱤᱫᱤ ᱠᱮᱞᱤᱧᱟ ᱵᱤᱱ ᱦᱩᱛᱠᱟᱹᱢ, ᱤᱱᱟᱹᱠᱷᱟᱱ ᱫᱚ ᱜᱟᱱ ᱠᱚᱜᱼᱟ ᱦᱩᱛᱠᱟᱹᱢ᱾ ᱟᱨ ᱚᱲᱟᱜ ᱨᱮᱢᱟ ᱪᱮᱫ ᱦᱚᱸ ᱱᱤᱛᱚᱜ ᱢᱟ ᱠᱟᱹᱢᱤ ᱢᱟ ᱚᱱᱠᱟ ᱠᱚᱢᱟ ᱵᱟᱹᱱᱩᱜ ᱟᱠᱟᱜᱼᱟ᱾ ᱟᱫᱚ ᱚᱱᱟ ᱛᱮᱧ ᱞᱟᱹᱭᱮᱫ ᱛᱟᱦᱮᱱ, ᱦᱮᱡ ᱠᱚᱜᱼᱟ ᱵᱤᱱ᱾ ᱦᱳᱭ, ᱦᱳᱭ᱾ ᱦᱳᱭ, ᱡᱩᱫᱤ ᱦᱩᱱᱟᱹᱝ ᱵᱟᱹᱵᱤᱱ ᱛᱟᱦᱮᱱᱟ ᱠᱷᱟᱱ ᱜᱟᱱᱚᱜ ᱜᱮᱭᱟ, ᱦᱤᱡᱩᱜ ᱟᱹᱵᱤᱱ ᱦᱟᱸᱜ, ᱤᱱᱟᱹ ᱯᱚᱨᱮ ᱵᱤᱱ ᱨᱩᱣᱟᱹᱲᱚᱜᱼᱟ, ᱪᱮᱫ ᱚᱱᱟ ᱫᱚ᱾ ᱟᱨ ᱡᱩᱫᱤ ᱵᱤᱱ ᱛᱟᱦᱮᱱᱟ ᱢᱮᱱᱠᱷᱟᱱ ᱫᱚ ᱚᱱᱟ ᱦᱚᱸ ᱵᱮᱥ ᱠᱟᱛᱷᱟ ᱜᱮ᱾ ᱦᱳᱭ, ᱦᱳᱭ᱾ ᱦᱳᱭ, ᱦᱩᱛᱠᱟᱹᱢ ᱵᱤᱱ ᱦᱮᱡ ᱠᱚᱜ ᱠᱷᱟᱱ, ᱦᱳᱭ᱾ ᱦᱳᱭ, ᱦᱩᱛᱠᱟᱹᱢ ᱵᱤᱱ ᱦᱮᱡ ᱠᱚᱜ ᱠᱷᱟᱱ ᱫᱚ ᱜᱟᱱ ᱠᱚᱜᱼᱟ ᱦᱩᱛᱠᱟᱹᱢ᱾ ᱦᱳᱭ ᱛᱚᱵᱮ, ᱦᱳᱭ᱾ ᱦᱳᱭ ᱛᱚᱵᱮ, ᱦᱤᱡᱩᱜ ᱠᱷᱟᱱ ᱟᱹᱰᱤ ᱱᱟᱯᱟᱭ ᱠᱟᱛᱷᱟ᱾ ᱮ ᱵᱟ, ᱚᱱᱮ ᱚᱱᱠᱟ ᱞᱤᱧ ᱞᱟᱹᱭᱟᱵᱤᱱ ᱠᱟᱱᱟ, ᱡᱚᱢ ᱧᱩ ᱠᱚᱫᱚ ᱱᱚᱰᱮ ᱦᱩᱭᱩᱜᱼᱟ ᱱᱟᱦᱟᱜ᱾ ᱟᱹᱵᱤᱱ ᱡᱚᱢ ᱩᱛᱟᱹᱨ ᱥᱮᱴᱮᱨᱚᱜ ᱵᱤᱱ ᱥᱮ᱾ ᱦᱳᱭ ᱛᱚᱵᱮ, ᱵᱟᱹᱞᱤᱧ ᱫᱚᱦᱚᱭᱮᱫᱼᱟ᱾ ᱦᱳ, ᱦᱳ᱾ ᱟᱢ ᱢᱟᱹᱭᱡᱩ, ᱛᱮᱦᱮᱧ ᱫᱚ ᱱᱟᱦᱟᱜ ᱞᱟᱝ ᱵᱟᱜᱚᱭᱮᱫ ᱢᱮᱭᱟ ᱱᱟᱦᱟᱜ᱾ ᱦᱮᱞᱳ᱾ ᱭᱟ, ᱦᱳᱭ, ᱚᱱᱮ ᱚᱱᱠᱟ ᱫᱚ ᱨᱚᱯᱚᱲ ᱦᱩᱭᱱᱟ᱾ ᱦᱳᱭ, ᱦᱳᱭ᱾ ᱮ ᱜᱚ, ᱭᱟ, ᱪᱮᱫ ᱮᱢ ᱪᱤᱠᱟᱹᱭᱟ? ᱦᱮᱡ ᱞᱮᱢ ᱥᱮ, ᱦᱮᱡ ᱞᱮᱢ, ᱦᱮᱡ ᱞᱮᱢ᱾ ᱦᱮᱡ ᱞᱮᱢ, ᱦᱮᱡ ᱞᱮᱢ᱾ ᱮᱭᱟ ᱦᱳᱭ, ᱟᱢ ᱦᱤᱡᱩᱜ ᱢᱮᱥᱮ, ᱪᱮᱫ ᱯᱨᱚᱵᱞᱮᱢ ᱦᱚᱸ ᱵᱟᱝ ᱦᱩᱭᱩᱜᱼᱟ, ᱵᱟᱲᱟᱭ ᱠᱮᱭᱟᱢ᱾ ᱚ, ᱟᱢ ᱪᱤᱱᱛᱟᱹᱭᱟᱢ ᱡᱮ ᱡᱚᱢ ᱧᱩ ᱠᱟᱛᱷᱟ ᱵᱟ? ᱭᱟ, ᱚᱱᱟ ᱠᱚᱫᱚ ᱟᱞᱚᱢ ᱪᱤᱱᱛᱟᱹᱭᱟ ᱥᱮ, ᱱᱚᱰᱮ ᱱᱟᱜ ᱡᱚᱢ ᱧᱩᱭ ᱢᱮᱥᱮ, ᱟᱢ ᱟᱞᱚᱢ ᱪᱤᱱᱛᱟᱹᱭᱟ ᱚᱱᱟ ᱠᱚ ᱠᱟᱛᱷᱟ ᱫᱚ, ᱵᱩᱡᱷᱟᱹᱣ ᱠᱮᱭᱟᱢ᱾ ᱟᱢ ᱦᱤᱡᱩᱜ ᱢᱮ, ᱦᱳᱭ᱾ ᱦᱳ, ᱦᱳ, ᱛᱚᱵᱮᱧ ᱫᱚᱦᱚᱭᱮᱫᱼᱟ᱾ ᱮ ᱜᱚ᱾ ᱪᱮᱫ? ᱪᱮᱫ ᱢᱟᱥᱮ? ᱭᱟ, ᱢᱤᱫᱴᱟᱝ ᱯᱮᱲᱟ ᱦᱚᱲᱮ ᱦᱤᱡᱩᱜ ᱠᱟᱱᱟ᱾ ᱦᱮᱸ᱾ ᱟᱫᱚᱧ ᱞᱟᱹᱭᱮᱫ ᱛᱟᱦᱮᱸᱫ, ᱩᱛᱠᱟᱹᱢ ᱫᱟᱠᱟ ᱩᱛᱩᱢ ᱪᱚᱸᱫᱟᱭ ᱠᱮᱭᱟ ᱩᱛᱠᱟᱹᱢ? ᱤᱧ ᱫᱚ ᱵᱟᱹᱧ ᱪᱚᱸᱫᱟᱭ ᱠᱟᱱ ᱜᱮ ᱫᱟᱠᱟ ᱩᱛᱩ ᱠᱚ᱾ ᱭᱟ, ᱵᱟᱢ ᱪᱚᱸᱫᱟᱭᱟ? ᱭᱟ, ᱩᱱᱟᱹᱜ ᱡᱷᱟᱹᱞ ᱠᱷᱚᱱᱮ ᱦᱤᱡᱩᱜ ᱠᱟᱱ ᱫᱚ, ᱠᱟᱛᱷᱟ ᱠᱟᱹᱴᱤᱡ ᱵᱩᱡᱷᱟᱹᱣ ᱢᱮ, ᱵᱟᱢ ᱵᱩᱡᱷᱟᱹᱣᱮᱫ ᱪᱮᱫᱟᱜ? ᱤᱧ ᱫᱚᱧ ᱞᱟᱹᱭᱟᱢ ᱠᱟᱱᱟ, ᱤᱧ ᱫᱚ ᱵᱟᱹᱧ ᱪᱚᱸᱫᱟᱭᱟ, ᱵᱚᱨᱚᱝ ᱪᱚ ᱡᱚᱢ ᱠᱟᱛᱮᱧ ᱜᱤᱛᱤᱡ ᱡᱚᱝᱟ, ᱮᱱᱛᱮ ᱨᱮᱦᱚᱸ ᱵᱟᱹᱧ ᱪᱚᱸᱫᱟᱭᱟ᱾ ᱵᱟᱢ ᱪᱚᱸᱫᱟᱭᱟ? ᱭᱟ, ᱢᱟᱥᱮ, ᱟᱢ ᱫᱚ ᱪᱮᱫ ᱤᱧ ᱞᱟᱹᱭᱟᱢᱟ? ᱭᱟ, ᱩᱱᱤ ᱟᱥᱟ ᱵᱷᱚᱨᱥᱟᱧ ᱦᱚᱦᱚ ᱠᱟᱣᱫᱮ ᱫᱚ, ᱩᱱᱤ ᱱᱟᱜ ᱞᱟᱹᱭ ᱠᱟᱣᱫᱮᱭᱟ ᱡᱮ ᱡᱚᱢ ᱧᱩ ᱠᱚᱫᱚ ᱱᱚᱰᱮ᱾ ᱟᱢᱟᱜ ᱠᱟᱛᱷᱟ ᱜᱮ ᱵᱟᱢ ᱵᱩᱡᱷᱟᱹᱣ ᱫᱟ᱾ ᱟᱢ ᱫᱚ ᱚᱠᱟ ᱠᱚᱨᱮᱱ ᱛᱟᱨᱮ ᱠᱷᱟᱹᱞᱤ ᱯᱮᱲᱟ ᱜᱮ ᱛᱟᱢ ᱫᱤᱱ ᱜᱮ, ᱵᱩᱡᱷᱟᱹᱣ ᱠᱮᱜᱼᱟᱢ? ᱤᱧ ᱫᱚ ᱟᱫᱚ ᱵᱟᱹᱧ ᱪᱚᱸᱫᱟ ᱫᱟᱲᱮᱭᱟᱜᱼᱟ᱾ ᱵᱟᱢ ᱪᱚᱸᱫᱟ ᱫᱟ? ᱤᱭᱟ᱾ ᱢᱟ, ᱱᱩᱭ ᱦᱚᱸ ᱵᱟᱭ ᱪᱚᱸᱫᱟᱭᱟ᱾ ᱴᱷᱤᱠ ᱜᱮᱭᱟ, ᱟᱞᱚᱢ ᱪᱚᱸᱫᱟᱭᱟ, ᱵᱟᱝ ᱡᱚᱢ ᱦᱩᱭᱩᱜᱼᱟ ᱛᱚᱵᱮ ᱱᱟᱦᱟᱜ᱾ ᱭᱟ ᱢᱟᱥᱮ, ᱱᱩᱭ ᱦᱚᱧᱦᱟᱨᱤᱧ ᱦᱟᱲᱟᱢ ᱫᱚ ᱚᱠᱟᱭᱮᱱᱟᱭ ᱭᱟ? ᱟᱨ ᱛᱤᱱᱟᱹᱜ ᱥᱟᱺᱜᱤᱧ ᱮᱱᱟᱭ? ᱞᱟᱹᱭ ᱠᱟᱣᱫᱤᱧ ᱡᱮ ᱛᱤᱠᱤᱱ ᱛᱤᱠᱤᱱ ᱱᱚᱜᱼᱚᱭ ᱦᱤᱡᱩᱜ ᱢᱮ ᱱᱟᱦᱟᱜ, ᱟᱨ ᱱᱚᱜᱼᱚᱭ ᱛᱤᱠᱤᱱ ᱦᱩᱭᱮᱱ ᱜᱮᱭᱟ, ᱚᱱᱟ ᱥᱮᱴᱮᱨ ᱜᱮ ᱵᱟᱭ ᱥᱮᱴᱮᱨᱚᱜ ᱠᱟᱱᱟ᱾ ᱪᱮᱫ ᱮᱢ ᱢᱮᱛᱟᱭᱟ? ᱱᱮᱜᱼᱮ ᱛᱚ, ᱡᱟᱹᱦᱩᱭᱟ, ᱥᱮᱴᱮᱨᱮᱱᱟ᱾ ᱮ ᱡᱟᱶᱟᱭ᱾ ᱮ ᱵᱟ, ᱟᱹᱵᱤᱱ ᱜᱮᱞᱤᱧ ᱛᱟᱺᱜᱤ ᱟᱠᱟᱫ ᱵᱤᱱᱟ, ᱟᱹᱵᱤᱱ ᱫᱚ ᱵᱟᱹᱵᱤᱱ ᱦᱮᱡ ᱦᱚᱫᱚᱜ ᱠᱟᱱᱟ᱾ ᱦᱳᱭ, ᱟᱫᱚ ᱚᱱᱮ ᱚᱱᱠᱟ ᱵᱤᱱ ᱞᱟᱹᱭ ᱠᱮᱜᱼᱟ ᱥᱮ, ᱡᱚᱢ ᱠᱚᱢᱟ ᱱᱚᱰᱮ ᱜᱮ, ᱟᱫᱚ ᱚᱱᱟ ᱠᱷᱟᱹᱛᱤᱨ ᱛᱮ ᱩᱰᱤ ᱨᱮᱸᱜᱮᱡᱮᱫ ᱞᱤᱧᱟ ᱟᱹᱞᱤᱧ ᱦᱚᱸ᱾ ᱨᱮᱸᱜᱮᱡᱮᱫ ᱵᱤᱱᱟ ᱵᱟ? ᱦᱳᱭ, ᱟᱫᱚ ᱚᱱᱟ ᱨᱮᱸᱜᱮᱡ ᱠᱷᱟᱹᱛᱤᱨ ᱜᱮ, ᱡᱚᱢ ᱠᱷᱟᱹᱛᱤᱨ ᱜᱮ ᱱᱚᱰᱮ ᱢᱟᱞᱤᱧ ᱦᱚᱦᱚ ᱟᱠᱟᱫ ᱵᱤᱱ᱾ ᱟᱪᱪᱷᱟ, ᱫᱮᱞᱟ, ᱫᱮᱞᱟ, ᱦᱤᱡᱩᱜ ᱵᱤᱱ, ᱫᱮᱞᱟ, ᱫᱮᱞᱟ᱾ ᱮ ᱜᱚ, ᱭᱟ, ᱚᱠᱟᱭᱮᱱᱟᱢ? ᱫᱮᱞᱟ, ᱫᱮᱞᱟ, ᱩᱰᱩᱠ ᱞᱮᱱ ᱢᱮ᱾ ᱫᱮᱞᱟ, ᱫᱮᱞᱟ, ᱩᱰᱩᱠ ᱦᱤᱡᱩᱜ ᱢᱮ, ᱫᱮᱞᱟ᱾ ᱮ ᱵᱟ, ᱦᱮᱡ ᱮᱱᱟᱢ ᱵᱟ? ᱮ ᱵᱤᱴᱤ, ᱦᱳᱭ, ᱦᱮᱡ ᱮᱱᱟᱹᱧ᱾ ᱡᱟᱶᱟᱭ ᱯᱷᱳᱱ ᱠᱟᱛᱮ ᱞᱟᱹᱭᱟᱹᱧ ᱠᱟᱱ ᱛᱟᱦᱮᱸ, ᱢᱤᱛᱟᱹᱧ ᱠᱟᱱᱟᱭ, "ᱪᱮᱫ ᱞᱮᱠᱟ ᱛᱮᱦᱮᱧ ᱢᱟᱵᱤᱱ ᱵᱷᱚᱞᱚ ᱢᱚᱱᱫᱚ ᱟᱠᱟᱫᱼᱟ?" ᱢᱮᱱᱟᱭ, "ᱡᱚᱢ ᱠᱚᱫᱚ ᱟᱞᱚᱵᱤᱱ ᱡᱚᱢᱟ, ᱢᱤᱫ ᱥᱤᱫᱷᱟᱹ ᱡᱚᱢ ᱴᱟᱭᱤᱢ ᱨᱮ ᱦᱤᱡᱩᱜ ᱵᱤᱱ, ᱡᱚᱢᱟᱵᱚᱱ᱾" ᱟᱫᱚ ᱟᱹᱰᱤ ᱡᱳᱨ ᱨᱮᱸᱜᱮᱡ ᱟᱹᱜᱩ ᱟᱠᱟᱫᱤᱧᱟ ᱵᱤᱴᱤ, ᱡᱚᱢ ᱦᱩᱭᱩᱜᱼᱟ? ᱡᱚᱢᱟᱵᱚᱱ᱾ ᱮ ᱵᱤᱴᱤ, ᱦᱳᱭ, ᱡᱟᱶᱟᱭ ᱫᱚ ᱵᱟᱭ ᱞᱟᱹᱭ ᱠᱟᱜ ᱢᱮᱭᱟ ᱤᱧ ᱦᱤᱡᱩᱜ ᱠᱟᱱᱟ ᱢᱮᱱᱛᱮ? ᱵᱟᱝᱟ, ᱵᱟᱭ ᱞᱟᱹᱭ ᱠᱟᱣᱫᱤᱧᱟ᱾ ᱵᱟᱹᱧ ᱞᱟᱹᱭ ᱠᱟᱜ ᱢᱮᱭᱟ? ᱭᱟᱧ ᱞᱟᱹᱭᱟᱫ ᱢᱮ ᱫᱚ ᱡᱮ ᱯᱮᱲᱟ ᱦᱚᱲ ᱠᱚ ᱦᱤᱡᱩᱜ ᱠᱟᱱᱟ ᱱᱟᱦᱟᱜ, ᱟᱢ ᱫᱚ ᱵᱟᱢ ᱟᱸᱡᱚᱢ ᱞᱮᱜᱼᱟ ᱩᱱ ᱡᱚᱠᱷᱟ ᱫᱚ᱾ ᱟᱢ ᱫᱚᱢ ᱞᱟᱹᱭ ᱠᱟᱣᱫᱤᱧᱟ ᱯᱮᱲᱟ ᱦᱚᱲ ᱠᱚ ᱦᱤᱡᱩᱜ ᱠᱟᱱᱟ, ᱟᱫᱚ ᱵᱟᱵᱟ ᱦᱤᱡᱩᱜ ᱠᱟᱱᱟ ᱢᱮᱱᱛᱮ ᱫᱚ ᱵᱟᱢ ᱞᱟᱹᱭ ᱠᱟᱣᱫᱤᱧᱟ᱾ ᱵᱟᱹᱧ ᱞᱟᱹᱭ ᱠᱟᱜ ᱢᱮᱭᱟ? ᱦᱳᱭ, ᱤᱧᱤᱧ ᱯᱟᱹᱛᱭᱟᱹᱜ ᱠᱟᱱᱟ ᱡᱮ ᱵᱟᱵᱟ ᱦᱤᱡᱩᱜ ᱠᱟᱱᱟ ᱢᱮᱱᱛᱮ, ᱚᱱᱟ ᱫᱚ ᱵᱟᱹᱧ ᱞᱟᱹᱭ ᱠᱟᱜ ᱢᱮᱭᱟ᱾ ᱟᱫᱚ ᱚᱱᱮ ᱫᱚ ᱞᱟᱹᱭᱟᱫ ᱢᱮ ᱫᱚᱧ ᱯᱮᱲᱟ ᱦᱚᱲ, ᱟᱫᱚ ᱱᱩᱭ ᱵᱟᱵᱟ ᱫᱚ ᱪᱮᱫ ᱯᱮᱲᱟ ᱦᱚᱲ ᱫᱚ ᱵᱟᱝ ᱠᱟᱱ ᱛᱮ? ᱟᱢᱤᱧ ᱞᱟᱹᱭᱟᱫ ᱢᱮᱭᱟ ᱡᱮ ᱯᱮᱲᱟ ᱦᱚᱲ ᱠᱚ ᱦᱤᱡᱩᱜ ᱠᱟᱱᱟ, ᱫᱟᱠᱟ ᱩᱛᱩ ᱤᱥᱤᱱ ᱦᱟᱛᱟᱲ ᱢᱮ᱾ ᱮ ᱵᱟ, ᱢᱤᱫ ᱜᱷᱟᱹᱲᱤᱡ ᱛᱟᱺᱜᱤ ᱢᱮ, ᱱᱤᱛ ᱜᱤᱧ ᱪᱚᱸᱫᱟᱭᱟ᱾ ᱦᱳᱭ᱾ ᱱᱤᱛ ᱜᱮᱢ ᱪᱚᱸᱫᱟᱭᱟ? ᱦᱮᱸ ᱛᱮ ᱜᱚ, ᱱᱚᱜᱼᱚᱭ ᱧᱮᱞ ᱢᱮᱥᱮ, ᱭᱟ ᱛᱤᱨᱮ ᱤᱧ ᱯᱟᱥᱴᱟ ᱨᱮᱱ ᱯᱮᱲᱟ ᱠᱚ ᱦᱤᱡᱩᱜ ᱠᱟᱱ ᱛᱟᱦᱮᱸᱫ, ᱩᱱ ᱡᱚᱠᱷᱟᱡ ᱫᱚ ᱦᱟᱱᱮᱢ ᱥᱟᱲᱟᱝ ᱠᱚᱜ ᱠᱟᱱ ᱛᱟᱦᱮᱸᱫ, ᱟᱨ ᱱᱤᱛᱚᱜ ᱱᱩᱭ ᱵᱟᱵᱟ ᱦᱮᱡ ᱮᱱ ᱠᱷᱟᱱ, ᱚ, ᱩᱱᱤ ᱫᱚ ᱟᱢ ᱯᱟᱥᱴᱟ ᱨᱤᱱᱤᱡ ᱠᱟᱱ ᱫᱚᱭ ᱵᱟ᱾ ᱚᱱᱟᱛᱮ ᱱᱟᱦᱟᱜ ᱱᱤᱛᱚᱜ ᱫᱟᱹᱲ ᱠᱟᱛᱮ ᱱᱟᱦᱟᱜ ᱠᱟᱹᱢᱤ ᱞᱟᱹᱜᱤᱫ ᱱᱟᱦᱟᱜ ᱫᱟᱠᱟ ᱩᱛᱩᱢ ᱤᱥᱤᱱ ᱛᱮ ᱱᱟᱦᱟᱜ ᱮᱢᱟᱭᱟᱢ ᱱᱟᱦᱟᱜ ᱵᱟ᱾ ᱮ ᱜᱚ ᱵᱟᱵᱟ, ᱟᱫᱚ ᱦᱮᱡ ᱠᱟᱱ ᱫᱚ ᱟᱫᱚ ᱵᱟᱹᱧ ᱪᱚᱸᱫᱟᱭᱟ ᱥᱮ? ᱦᱳᱭ, ᱟᱞᱚᱢ ᱪᱚᱸᱫᱟᱭᱟ᱾ ᱥᱮ ᱟᱢᱨᱤᱱ ᱯᱮᱲᱟ ᱠᱷᱟᱱ ᱫᱚ ᱯᱮᱲᱟ, ᱟᱨ ᱤᱧ ᱨᱤᱱ ᱯᱮᱲᱟ ᱠᱷᱟᱱ ᱫᱚ ᱩᱱᱠᱩ ᱫᱚ ᱪᱮᱫ ᱨᱟᱹᱯᱩᱫ ᱡᱷᱚᱲᱟ ᱵᱟ? ᱦᱮᱸ? ᱦᱩᱨᱤ ᱵᱟᱵᱟ ᱦᱮᱱᱟᱭ ᱫᱚ᱾ ᱪᱮᱫ ᱵᱟᱹᱧ ᱦᱩᱨᱤᱭᱟ, ᱪᱮᱫ ᱵᱟᱹᱧ ᱦᱩᱨᱤᱭᱟ? ᱱᱤᱛᱚᱜ ᱢᱟᱱᱮ ᱦᱚᱠ ᱠᱟᱛᱷᱟᱧ ᱞᱟᱹᱭᱮᱫ ᱠᱷᱟᱱ ᱫᱚ ᱱᱤᱛᱚᱜ ᱫᱚ ᱟᱸᱴᱚᱜ ᱠᱟᱱᱟᱢ ᱵᱟ᱾ ᱵᱟᱹᱧ ᱦᱩᱨᱤᱭᱟ, ᱵᱟᱹᱧ ᱦᱩᱨᱤᱭᱟ ᱞᱟᱹᱭ ᱜᱚᱫᱮᱜ ᱟᱢ᱾ ᱤᱧ ᱞᱟᱹᱭᱟᱢ ᱠᱟᱹᱱᱟᱹᱧ, ᱪᱚᱸᱫᱟ ᱯᱷᱚᱸᱫᱟ ᱵᱟᱝ ᱦᱩᱭᱩᱜᱼᱟ, ᱵᱩᱡᱷᱟᱹᱣ ᱠᱮᱜᱼᱟᱢ? ᱮ ᱵᱤᱴᱤ, ᱱᱚᱣᱟ ᱠᱚᱫᱚ ᱪᱮᱫ ᱤᱧ ᱟᱸᱡᱚᱢᱮᱜᱼᱟ? ᱮ ᱵᱟ, ᱪᱮᱫ ᱮᱢ ᱟᱸᱡᱚᱢᱮᱜᱼᱟ? ᱡᱟᱦᱟᱸ ᱥᱟᱹᱨᱤ ᱠᱟᱛᱷᱟ ᱚᱱᱟ ᱜᱮᱢ ᱟᱸᱡᱚᱢᱮᱜᱼᱟ᱾ ᱟᱨ ᱵᱟᱠᱷᱟᱱ ᱫᱚ ᱠᱷᱟᱹᱞᱤ ᱠᱟᱛᱷᱟ ᱠᱷᱟᱱ ᱫᱚ ᱪᱮᱫᱟᱜ ᱤᱧ ᱞᱟᱹᱭᱟ ᱢᱟᱥᱮ? ᱦᱮᱸ ᱵᱤᱴᱤ᱾ ᱦᱳᱭ ᱵᱟ, ᱢᱟᱱᱮ ᱠᱟᱛᱷᱟ ᱪᱮᱫ ᱪᱤᱠᱟᱹ ᱟᱠᱟᱱᱟ ᱢᱟᱥᱮ? ᱦᱚᱸ᱾ ᱤᱧ ᱨᱮᱱ ᱛᱤᱨᱮ ᱯᱮᱲᱟ ᱠᱚ ᱦᱮᱡ ᱮᱱᱟ ᱤᱧ ᱯᱟᱥᱴᱟ ᱨᱮ, ᱩᱱ ᱡᱚᱠᱷᱟᱡ ᱫᱚ ᱱᱩᱭ ᱦᱚᱯᱚᱱ ᱮᱨᱟᱢ ᱫᱚ ᱦᱟᱱᱮ, ᱢᱟᱱᱮ ᱞᱟᱹᱭ ᱠᱮᱜᱼᱟ ᱤᱧ ᱫᱚ ᱵᱟᱹᱧ ᱪᱚᱸᱫᱟ ᱫᱟᱲᱮᱭᱟᱜᱼᱟ, ᱦᱟᱱᱮ ᱜᱤᱛᱤᱡ ᱮᱱᱟ᱾ ᱱᱚᱜᱼᱚᱭ ᱱᱤᱛᱚᱜ ᱵᱤᱱ ᱦᱮᱡ ᱮᱱᱟ, ᱚᱱᱟ ᱠᱟᱛᱷᱟᱭ ᱵᱟᱰᱟᱭ ᱠᱮᱫ ᱠᱷᱟᱱ ᱫᱚ ᱱᱚᱜᱼᱚᱭ ᱱᱤᱛᱚᱜ ᱱᱟᱦᱟᱜ ᱫᱟᱹᱲ ᱠᱟᱛᱮ ᱪᱚᱸᱫᱟᱭ ᱤᱥᱤᱱ ᱛᱮ ᱱᱟᱦᱟᱜ ᱟᱹᱵᱤᱱ ᱮ ᱮᱢᱟ ᱵᱤᱱᱟ ᱱᱟᱦᱟᱜ᱾ ᱮ ᱵᱤᱴᱤ, ᱱᱚᱣᱟ ᱠᱚᱫᱚ ᱪᱮᱫ ᱤᱧ ᱟᱸᱡᱚᱢᱮᱜᱼᱟ? ᱚᱲᱟᱜ ᱨᱮᱫᱚ ᱪᱮᱫ ᱱᱚᱣᱟ ᱞᱮ ᱪᱮᱫ ᱠᱟᱜ ᱢᱮᱭᱟ ᱵᱟ? ᱮ ᱵᱟ, ᱚᱱᱠᱟ ᱠᱟᱛᱷᱟ ᱫᱚ ᱵᱟᱝᱟ᱾ ᱪᱮᱫ ᱚᱱᱠᱟ ᱠᱟᱛᱷᱟ ᱵᱟᱝᱟ? ᱡᱟᱶᱟᱭ ᱞᱟᱹᱭ ᱫᱚ ᱯᱨᱟ᱾ ᱮ ᱵᱤᱴᱤ, ᱟᱸᱡᱚᱢ ᱢᱮ, ᱟᱹᱵᱤᱱ ᱫᱚ ᱵᱟᱨᱭᱟ ᱢᱚᱱᱮ ᱞᱮ ᱢᱤᱫᱴᱟᱝ ᱠᱟᱹ ᱛᱟᱹᱵᱤᱱᱟ, ᱢᱟᱱᱮ ᱢᱤᱫ ᱢᱚᱱᱮ ᱛᱮᱵᱤᱱ ᱪᱚᱲᱟᱜᱼᱟ᱾ ᱟᱹᱵᱤᱱ ᱫᱚ ᱵᱟᱝᱟ, ᱡᱟᱶᱟᱭ ᱮᱴᱟᱜ ᱥᱮᱱ, ᱟᱢ ᱮᱴᱟᱜ ᱥᱮᱱ, ᱚᱱᱠᱟ ᱛᱮᱫᱚ ᱪᱮᱫ ᱞᱮᱠᱟ ᱨᱮ ᱜᱟᱱᱚᱜᱼᱟ? ᱮ ᱵᱤᱴᱤ, ᱡᱟᱶᱟᱭ ᱨᱤᱱ ᱯᱮᱲᱟ ᱡᱟᱦᱟᱸᱭ, ᱩᱱᱠᱩ ᱯᱮᱲᱟ ᱦᱚᱸ ᱟᱢ ᱨᱤᱱ ᱜᱮ, ᱟᱨ ᱟᱢ ᱨᱤᱱ ᱯᱮᱲᱟ ᱡᱟᱦᱟᱸᱭ, ᱡᱟᱶᱟᱭ ᱨᱤᱱ ᱦᱚᱸ ᱩᱱᱠᱩ ᱜᱮ᱾ ᱮ ᱵᱟ, ᱟᱫᱚᱧ ᱵᱷᱩᱞ ᱟᱠᱟᱫᱼᱟ, ᱟᱫᱚ ᱚᱱᱠᱟ ᱫᱚ ᱛᱤᱥ ᱦᱚᱸ ᱵᱟᱹᱧ ᱵᱷᱩᱞᱟ᱾ ᱮ ᱡᱟᱶᱟᱭ, ᱟᱫᱚ ᱱᱚᱜᱼᱚ ᱱᱚᱝᱠᱟ ᱦᱚᱯᱚᱱ ᱮᱨᱟᱧ ᱢᱟᱭ ᱵᱷᱩᱞ ᱜᱚᱫ ᱟᱠᱟᱫᱼᱟ, ᱟᱨ ᱪᱚᱸᱫᱟ ᱢᱟ ᱵᱟᱭ ᱪᱚᱸᱫᱟ ᱟᱠᱟᱫᱼᱟ᱾ ᱴᱷᱤᱠ ᱜᱮᱭᱟ, ᱛᱚᱵᱮ ᱤᱧᱤᱧ ᱨᱩᱣᱟᱹᱲᱟ, ᱚᱱᱛᱮ ᱪᱷᱚᱠᱚ ᱥᱮᱫ ᱨᱤᱧ ᱱᱟᱥᱛᱟ ᱛᱟᱨᱟᱭᱟ᱾ ᱮ ᱵᱟ, ᱵᱟᱝᱟ, ᱵᱟᱝᱟ, ᱪᱷᱚᱠᱚ ᱥᱮᱱ ᱨᱮᱫᱚ ᱪᱮᱫᱟᱜ ᱮᱢ ᱱᱟᱥᱛᱟᱭᱟ, ᱞᱟᱹᱭ ᱢᱮᱥᱮ? ᱤᱧᱤᱧ ᱵᱟᱲᱟᱭ ᱛᱟᱦᱮᱱ ᱦᱚᱯᱚᱱ ᱮᱨᱟᱢ ᱫᱚ ᱱᱚᱝᱠᱟᱭ ᱠᱟᱹᱢᱤᱭᱟ ᱢᱮᱱᱛᱮ, ᱟᱫᱚ ᱦᱳᱴᱮᱞ ᱠᱷᱚᱱᱤᱧ ᱢᱟᱜᱟᱣ ᱟᱠᱟᱫ ᱛᱟᱦᱮᱱ ᱡᱚᱢᱟᱜ ᱫᱚ᱾ ᱚᱦᱚ᱾ ᱮ ᱜᱚ, ᱪᱮᱫ ᱩᱱᱟᱹᱜ ᱫᱚᱢ ᱨᱟᱹᱥᱠᱟᱹᱜ ᱠᱟᱱᱟ? ᱩᱱᱟᱹᱜ ᱫᱚ ᱟᱞᱚᱢ ᱨᱟᱹᱥᱠᱟᱹᱜᱼᱟ, ᱵᱩᱡᱷᱟᱹᱣ ᱠᱮᱜᱼᱟᱢ? ᱟᱢ ᱞᱟᱹᱜᱤᱫ ᱫᱚ ᱵᱟᱹᱧ ᱢᱟᱜᱟᱣ ᱟᱠᱟᱫᱼᱟ᱾ ᱟᱹᱞᱤᱧ ᱵᱟᱨ ᱦᱚᱲ ᱞᱟᱹᱜᱤᱫ ᱜᱮᱞᱤᱧ ᱢᱟᱜᱟᱣ ᱟᱠᱟᱫᱼᱟ᱾ ᱟᱢ ᱞᱮᱠᱟ ᱫᱚ ᱤᱧ ᱫᱚ ᱵᱟᱝᱟ, ᱵᱩᱡᱷᱟᱹᱣ ᱠᱮᱜᱼᱟᱢ? ᱟᱵᱚ ᱡᱷᱚᱛᱚ ᱦᱚᱲ ᱞᱟᱹᱜᱤᱫ ᱜᱤᱧ ᱢᱟᱜᱟᱣ ᱟᱠᱟᱫᱼᱟ᱾ ᱫᱮᱞᱟ, ᱪᱚᱞᱚ ᱡᱚᱢ ᱞᱮᱜᱮ ᱵᱚᱱ᱾